ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱢᱤᱫᱴᱤᱡ ᱵᱞᱚᱜ ᱟᱹᱜᱩ ᱠᱟᱛᱮ ᱯᱩᱨᱟᱹ ᱥᱮᱴᱮᱨ ᱟᱠᱟᱱᱟᱞᱤᱧ᱾ ᱱᱤᱛᱚᱜ ᱦᱚᱸ ᱟᱹᱞᱤᱧ ᱟᱱᱰᱟᱢᱟᱱ ᱱᱤᱠᱳᱵᱚᱨ ᱨᱮᱜᱮ ᱢᱮᱱᱟᱜ ᱞᱤᱧᱟ᱾ ᱛᱮᱦᱮᱧ ᱫᱚ ᱰᱮ 6 ᱟᱨ ᱱᱤᱛᱚᱜ ᱦᱚᱸ ᱟᱹᱞᱤᱧ ᱱᱤᱞ ᱟᱭᱞᱮᱱᱰ ᱨᱮᱜᱮ ᱢᱮᱱᱟᱜ ᱞᱤᱧᱟ᱾ ᱛᱮᱦᱮᱧ ᱢᱮᱱᱟᱜ ᱛᱟᱹᱞᱤᱧᱟ ᱛᱤᱠᱤᱱ ᱵᱮᱲᱟ ᱠᱨᱩᱡᱽ ᱛᱮ ᱨᱩᱣᱟᱹᱲ ᱞᱟᱹᱜᱤᱫ᱾ ᱞᱟᱦᱟ ᱵᱷᱤᱰᱤᱭᱳ ᱨᱮᱜᱮ ᱞᱟᱹᱭ ᱞᱮᱜᱼᱟ ᱞᱤᱧ ᱡᱮ ᱥᱤᱛᱟᱯᱩᱨ ᱵᱤᱪ ᱥᱮᱱᱚᱜ ᱞᱟᱹᱜᱤᱫ ᱞᱤᱧ ᱥᱟᱱᱨᱟᱭᱤᱡᱽ ᱯᱚᱭᱮᱱᱴ, ᱱᱚᱰᱮ ᱢᱤᱫᱴᱤᱡ ᱵᱮᱥ ᱢᱮᱱᱟᱜ ᱜᱮᱭᱟ᱾ ᱚᱱᱠᱟ ᱜᱚᱴᱟ ᱢᱟ ᱥᱟᱱᱨᱟᱭᱤᱡᱽ ᱥᱚᱢᱟᱱ ᱜᱮᱭᱟ, ᱚᱱᱠᱟ ᱪᱮᱫ ᱦᱚᱸ ᱵᱟᱝᱟ, ᱠᱤᱱᱛᱩ ᱱᱚᱛᱮᱱᱟᱜ ᱱᱚᱣᱟ ᱟᱭᱞᱮᱱᱰ ᱨᱮ ᱚᱱᱟ ᱯᱷᱮᱢᱟᱥ ᱜᱮᱭᱟ ᱥᱟᱱᱨᱟᱭᱤᱡᱽ ᱞᱟᱹᱜᱤᱫ᱾ ᱛᱚ ᱤᱧ ᱵᱷᱟᱹᱵᱤ ᱠᱮᱜᱼᱟᱹᱧ ᱪᱚᱞᱚ, ᱡᱚᱥ ᱦᱚᱸ ᱢᱟᱱᱮ ᱰᱟᱣᱩᱱ ᱫᱚ ᱵᱟᱝ ᱰᱟᱣᱩᱱ ᱟᱠᱟᱱᱟ, ᱢᱟᱱᱮ ᱵᱷᱚᱭᱮᱥ ᱠᱚ ᱢᱟᱱᱮ ᱟᱲᱟᱝ ᱠᱚ ᱯᱩᱨᱟᱹ ᱤᱭᱟᱹ ᱪᱟᱵᱟ ᱟᱠᱟᱱᱟ ᱴᱷᱟᱱᱰᱟ ᱛᱮ᱾ ᱟᱨ ᱦᱟᱹᱱᱤ ᱥᱚᱦᱟᱜᱤᱧ ᱧᱮᱞ ᱫᱟᱲᱮᱭᱟᱭ ᱠᱟᱱᱟ ᱯᱮ᱾ ᱡᱚᱛᱚ ᱦᱚᱲ ᱠᱚ ᱡᱚᱦᱟᱨ ᱢᱮᱛᱟ ᱠᱚᱢᱮ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱨ ᱱᱤᱛᱚᱜ ᱠᱟᱹᱴᱤᱡ ᱥᱟᱡ ᱥᱟᱯᱲᱟᱜ ᱠᱟᱱᱟᱭ᱾ ᱦᱳᱭ᱾ ᱱᱤᱛᱚᱜ ᱠᱟᱹᱴᱤᱡ ᱥᱟᱱᱨᱟᱭᱤᱡᱽ ᱧᱮᱞ ᱞᱟᱹᱜᱤᱫ᱾ ᱟᱨ ᱱᱚᱣᱟ ᱩᱱᱤᱜᱮ ᱠᱟᱹᱴᱤᱡ ᱪᱩᱞᱩᱝ ᱥᱟᱡᱟᱣ ᱵᱟᱲᱟᱜ ᱠᱟᱱᱟᱭ, ᱛᱚ ᱤᱧ ᱞᱟᱹᱜᱤᱫ ᱤᱧ ᱜᱮ ᱵᱞᱚᱜ ᱮᱛᱚᱦᱚᱵ ᱞᱟᱹᱜᱤᱫ᱾ ᱛᱚ ᱪᱚᱞᱚ ᱟᱯᱮ ᱦᱚᱸ ᱥᱟᱶᱛᱮ ᱛᱟᱦᱮᱱ ᱛᱟᱵᱚᱱ ᱯᱮ᱾ ᱟᱯᱮ ᱪᱮᱫᱠᱟ ᱢᱟᱨᱮ ᱢᱟᱨᱮ ᱵᱷᱤᱰᱤᱭᱳ ᱪᱮᱫᱠᱟ ᱧᱮᱞ ᱟᱠᱟᱫ ᱯᱮ, ᱪᱮᱫᱠᱟ ᱵᱩᱡᱷᱟᱹᱣ ᱠᱮᱜᱼᱟ ᱯᱮ, ᱠᱚᱢᱮᱱᱴ ᱨᱮᱦᱚᱸ ᱡᱟᱱᱟᱣᱟᱹᱧ ᱯᱮ᱾ ᱱᱚᱣᱟ ᱠᱚᱢᱮᱱᱴ ᱨᱮ ᱡᱟᱱᱟᱣᱟᱹᱧ ᱯᱮ, ᱡᱟᱦᱟᱸ ᱵᱷᱤᱰᱤᱭᱳ ᱨᱮᱜᱮ ᱠᱚᱢᱮᱱᱴ ᱞᱮᱠᱷᱟᱱ ᱤᱧ ᱯᱨᱟᱭ ᱛᱚ ᱯᱟᱲᱦᱟᱣ ᱜᱤᱭᱟᱹᱧ, ᱮᱴᱮᱱ ᱜᱤᱭᱟᱹᱧ᱾ ᱟᱨ ᱚᱠᱚᱭ ᱠᱚᱯᱮ ᱱᱟᱣᱟ ᱦᱮᱡ ᱟᱠᱟᱱᱟ ᱠᱚ, ᱥᱚᱫᱟ ᱵᱮᱲᱮ ᱞᱟᱹᱭ ᱜᱮᱭᱟᱞᱤᱧ, ᱟᱛᱟᱝ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱹᱞᱤᱧᱟᱜ ᱢᱟᱨᱮ ᱵᱷᱤᱰᱤᱭᱳ ᱠᱚ ᱧᱮᱞ ᱛᱟᱵᱚᱱ ᱯᱮ, ᱥᱚᱨᱴᱥ ᱧᱮᱞ ᱛᱟᱵᱚᱱ ᱯᱮ, ᱠᱩᱥᱤ ᱞᱮᱱᱠᱷᱟᱱ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱱᱤᱦᱟᱹᱛᱤ ᱠᱚᱨᱟᱣ ᱠᱟᱛᱮ ᱥᱮᱱᱚᱜ ᱯᱮ, ᱛᱟᱠᱤ ᱱᱟᱣᱟ ᱱᱟᱣᱟ ᱵᱷᱤᱰᱤᱭᱳ ᱦᱮᱡ ᱞᱮᱠᱷᱟᱱ ᱧᱮᱞ ᱫᱟᱲᱮᱭᱟᱜᱼᱟ ᱯᱮ᱾ ᱱᱚᱝᱠᱟ ᱜᱮ ᱥᱤᱨᱤᱡᱽ ᱱᱤᱛᱚᱜ ᱟᱱᱰᱟᱢᱟᱱ ᱵᱞᱚᱜ ᱪᱟᱹᱞᱩ ᱠᱟᱱ ᱛᱟᱞᱮᱭᱟ, ᱛᱚ ᱧᱮᱞ ᱛᱟᱵᱚᱱ ᱯᱮ᱾ ᱞᱟᱦᱟ ᱵᱷᱤᱰᱤᱭᱳ ᱠᱷᱚᱱ ᱟᱹᱰᱤ ᱜᱟᱱ ᱢᱮᱱᱟᱜᱼᱟ, ᱯᱳᱨᱴ ᱵᱞᱮᱭᱟᱨ ᱠᱷᱚᱱ ᱦᱮᱵᱞᱚᱠ, ᱦᱮᱵᱞᱚᱠ ᱠᱷᱚᱱ ᱱᱤᱞ ᱟᱭᱞᱮᱱᱰ, ᱟᱨ ᱱᱤᱛᱚᱜ ᱱᱤᱞ ᱟᱭᱞᱮᱱᱰ ᱠᱷᱚᱱ ᱛᱮᱦᱮᱧ ᱱᱟᱦᱟᱜ ᱪᱟᱞᱟᱜ ᱞᱟᱹᱜᱤᱫ ᱞᱮ, ᱯᱳᱨᱴ ᱵᱞᱮᱭᱟᱨ ᱪᱟᱞᱟᱜ ᱞᱟᱹᱜᱤᱫ ᱞᱮ ᱱᱟᱦᱟᱜ᱾ ᱟᱯᱮ ᱥᱟᱶᱛᱮ ᱛᱟᱦᱮᱱ ᱯᱮ ᱛᱟᱵᱚᱱ ᱯᱮ, ᱟᱨ ᱟᱹᱞᱤᱧ ᱪᱟᱞᱟᱜ ᱠᱟᱱᱟᱞᱤᱧ ᱥᱟᱱᱨᱟᱭᱤᱡᱽ ᱯᱚᱭᱮᱱᱴ᱾ ᱥᱟᱶᱛᱮ ᱦᱚᱸ ᱟᱯᱮ ᱦᱚᱸ ᱛᱟᱦᱮᱱ ᱯᱮ, ᱪᱮᱫᱟᱜ ᱥᱮ ᱵᱟᱦᱟᱨᱮ ᱧᱩᱛ ᱜᱮᱭᱟ᱾ ᱟᱹᱞᱤᱧ 4:30 ᱦᱩᱭᱩᱜ ᱠᱟᱱᱟ, 4:30 ᱠᱷᱚᱱ ᱜᱮ ᱟᱹᱞᱤᱧ ᱵᱷᱟᱹᱵᱤ ᱠᱮᱜᱼᱟ ᱞᱤᱧ, ᱢᱟᱱᱮ ᱚᱸᱰᱮ 5ᱴᱟ, 5:30 ᱵᱷᱤᱛᱤᱨ ᱨᱮ ᱥᱮᱴᱮᱨ ᱦᱩᱭᱩᱜᱼᱟ, ᱛᱟᱠᱤ ᱵᱮᱥᱴ ᱥᱟᱱᱨᱟᱭᱤᱡᱽ ᱯᱚᱭᱮᱱᱴ ᱟᱹᱜᱩ ᱫᱟᱲᱮᱭᱟᱜᱼᱟ ᱞᱤᱧ᱾ ᱞᱟᱦᱟ ᱵᱷᱤᱰᱤᱭᱳ ᱨᱮ ᱟᱹᱞᱤᱧ ᱫᱮᱠᱷᱟ ᱞᱮᱜᱼᱟ ᱞᱤᱧ ᱠᱟᱞᱟ ᱯᱟᱛᱷᱚᱨ ᱵᱤᱪ ᱨᱮ ᱪᱮᱫᱠᱟ ᱥᱟᱱᱨᱟᱭᱤᱡᱽ ᱯᱚᱭᱮᱱᱴ ᱦᱩᱭ ᱞᱮᱱᱟ᱾ ᱞᱟᱦᱟ ᱵᱷᱤᱰᱤᱭᱳ ᱨᱮᱢᱟ ᱪᱮᱫ ᱞᱟᱹᱭᱟ ᱞᱤᱧ, ᱟᱹᱰᱤ ᱨᱟᱹᱥᱠᱟᱹ, ᱢᱟᱱᱮ ᱟᱹᱞᱤᱧᱟᱜ ᱯᱩᱨᱟᱹ ᱤᱪᱪᱷᱟᱹ ᱛᱟᱦᱮᱸ ᱞᱮᱱᱟ, ᱟᱥᱟ ᱛᱟᱦᱮᱸ ᱫᱚᱦᱚ ᱞᱮᱱᱟ ᱢᱤᱫᱴᱟᱝ ᱜᱮ, ᱛᱟᱠᱤ ᱟᱹᱞᱤᱧ ᱠᱮᱱᱰᱮᱞ ᱞᱟᱭᱤᱴ ᱰᱤᱱᱟᱨ ᱠᱚᱨᱟᱭ, ᱢᱟᱱᱮ ᱢᱤᱫᱴᱮᱱ ᱴᱨᱤᱴ ᱮᱢᱟᱭ᱾ ᱟᱹᱰᱤ ᱫᱤᱱ ᱠᱷᱚᱱ ᱤᱪᱪᱷᱟᱹ ᱛᱟᱦᱮᱸ ᱞᱮᱱᱟ, ᱟᱹᱞᱤᱧ ᱢᱟ ᱥᱠᱩᱵᱟ ᱰᱟᱭᱤᱵᱷ ᱵᱟᱹᱞᱤᱧ ᱠᱚᱨᱟᱣ ᱫᱟᱲᱮ ᱞᱮᱜᱼᱟ ᱞᱤᱧ, ᱟᱨ ᱠᱮᱱᱥᱮᱞ ᱠᱮᱜᱼᱟ ᱞᱤᱧ ᱡᱮ ᱵᱟᱝᱟ ᱱᱤᱭᱟᱹ ᱡᱚᱠᱷᱟ ᱫᱚ ᱵᱟᱞᱟᱝ ᱠᱚᱨᱟᱣ ᱟᱞᱟᱝ, ᱠᱷᱟᱹᱞᱤ ᱥᱱᱚᱨᱠᱮᱞᱤᱝ ᱞᱮᱜᱮ ᱠᱚᱨᱟᱣ ᱞᱮᱜᱮ ᱞᱟᱝ, ᱚᱱᱟᱜᱮ ᱤᱪᱪᱷᱟᱹ ᱛᱟᱦᱮᱸ ᱫᱚᱦᱚ ᱞᱮᱱᱟ᱾ ᱠᱤᱱᱛᱩ ᱚᱸᱰᱮᱱᱟᱜ ᱵᱮᱵᱚᱥᱛᱷᱟ ᱠᱟᱛᱮ ᱧᱮᱞ ᱠᱮᱜᱼᱟ ᱞᱤᱧ ᱵᱟᱝᱟ ᱦᱮᱠᱴᱤᱠᱚᱜᱼᱟ, ᱛᱟᱦᱮᱸ ᱦᱚᱪᱚ᱾ ᱥᱚᱦᱟᱜᱤ ᱜᱮ ᱢᱟᱱᱟ ᱠᱮᱜᱼᱟ ᱡᱮ ᱵᱟᱝᱟ ᱟᱨ ᱛᱤᱥ ᱡᱚᱢᱟᱞᱟᱝ, ᱵᱚᱨᱚᱝ ᱠᱳᱞᱠᱟᱛᱟ ᱥᱮᱱ ᱠᱟᱛᱮ ᱠᱮᱱᱰᱮᱞ ᱞᱟᱭᱤᱴ ᱰᱤᱱᱟᱨ ᱱᱟᱦᱟᱜ ᱮᱢᱟᱹᱧ ᱢᱮ᱾ ᱛᱚ ᱚᱱᱠᱟ ᱜᱮ ᱛᱟᱦᱮᱸ ᱞᱮᱱᱟ᱾ ᱠᱤᱱᱛᱩ ᱞᱟᱦᱟ ᱵᱷᱤᱰᱤᱭᱳ ᱨᱮ ᱡᱮ ᱫᱮᱠᱷᱟᱣ ᱟᱯᱮ ᱠᱟᱱ ᱛᱟᱦᱮᱱᱤᱧ ᱡᱮ ᱟᱹᱞᱤᱧ ᱡᱮ ᱱᱤᱞ ᱟᱭᱞᱮᱱᱰ ᱥᱮᱱ ᱞᱮᱱᱟᱞᱤᱧ, ᱚᱱᱟ ᱯᱩᱨᱟᱹ ᱢᱩᱪᱟᱹᱫ ᱴᱟᱭᱤᱢ ᱨᱮ ᱯᱩᱨᱟᱹ ᱧᱮᱞ ᱫᱟᱲᱮᱭᱟᱜᱼᱟ ᱯᱮ ᱟᱹᱞᱤᱧ, ᱢᱟᱱᱮ ᱚᱸᱰᱮ ᱜᱮ ᱩᱱᱠᱩ ᱵᱮᱵᱚᱥᱛᱷᱟ ᱞᱮᱜᱼᱟ ᱠᱚ ᱠᱮᱱᱰᱮᱞ ᱞᱟᱭᱤᱴ ᱥᱟᱶᱛᱮ᱾ ᱟᱫᱚ ᱩᱱᱠᱤᱱ ᱜᱟᱛᱮ ᱛᱟᱠᱚ ᱚᱯᱷᱟᱨ ᱠᱮᱜᱼᱟ ᱠᱚ ᱡᱮ ᱪᱚᱞᱚ ᱪᱟᱣᱢᱤᱱ ᱡᱚᱢᱟᱵᱚᱱ᱾ ᱪᱟᱣᱢᱤᱱ ᱟᱨ ᱢᱮᱜᱤ᱾ ᱚ ᱥᱚᱨᱤ, ᱢᱮᱜᱤ, ᱢᱮᱜᱤ᱾ ᱛᱚ ᱢᱮᱜᱤ ᱡᱚᱢ ᱠᱮᱜᱼᱟ ᱞᱤᱧ᱾ ᱛᱚ ᱚᱸᱰᱮ ᱯᱩᱨᱟᱹ ᱠᱮᱱᱰᱮᱞ ᱞᱟᱭᱤᱴ ᱦᱚᱸ, ᱠᱮᱱᱰᱮᱞ ᱞᱟᱭᱤᱴ ᱰᱤᱱᱟᱨ ᱞᱮᱠᱟ ᱵᱩᱡᱷᱟᱹᱣ ᱠᱮᱜᱼᱟ ᱞᱤᱧ᱾ ᱦᱳᱭ᱾ ᱟᱨ ᱯᱩᱨᱟᱹ ᱢᱟᱱᱮ ᱟᱞᱜᱟ ᱥᱟᱰᱮᱱ ᱯᱞᱟᱱ᱾ ᱥᱮᱢ ᱚᱱᱟ ᱢᱮᱜᱤ ᱚᱲᱟᱜ ᱨᱮ ᱩᱱᱟᱹᱜ ᱴᱮᱥᱴᱤ ᱵᱟᱝ ᱵᱩᱡᱷᱟᱹᱜ ᱜᱮᱭᱟ, ᱢᱮᱱᱠᱷᱟᱱ ᱦᱳᱭ, ᱦᱳᱭ, ᱦᱳᱭ᱾ ᱦᱚᱞᱟ ᱡᱚᱠᱷᱚᱱ ᱡᱚᱢ ᱠᱮᱜᱼᱟ ᱞᱤᱧ ᱚᱸᱰᱮ ᱫᱩᱲᱩᱵ ᱠᱟᱛᱮ, ᱟᱨ ᱚᱱᱟ ᱡᱮ ᱢᱟᱱᱮ ᱮᱴᱢᱚᱥᱯᱷᱤᱭᱟᱨ ᱴᱟ ᱛᱟᱦᱮᱸ ᱞᱮᱱᱟ, ᱮᱛᱚ ᱪᱚᱨᱚᱠ ᱵᱩᱡᱷᱟᱹᱜ ᱠᱟᱱ ᱛᱟᱦᱮᱸᱫ᱾ ᱦᱟᱱᱛᱮ ᱠᱷᱚᱱ ᱯᱩᱨᱟᱹ ᱫᱚᱨᱭᱟ, ᱚᱱᱟ ᱫᱚᱨᱭᱟ ᱨᱮᱱᱟᱜ ᱥᱟᱣᱩᱱᱰ, ᱟᱨ ᱛᱟᱨᱯᱚᱨ ᱟᱹᱞᱤᱧ ᱡᱚᱢᱮᱜᱼᱟ ᱞᱤᱧ, ᱦᱚᱭᱛᱳ ᱡᱟᱹᱥᱛᱤ ᱮᱠᱥᱯᱮᱱᱥᱤᱵᱷ ᱵᱟᱝ ᱛᱟᱦᱮᱸ ᱞᱮᱱᱟ, ᱢᱮᱱᱠᱷᱟᱱ ᱮᱛᱚ ᱦᱟᱨᱴ ᱴᱟᱪᱤᱝ ᱛᱟᱦᱮᱸ ᱞᱮᱱᱟ ᱡᱮ ᱪᱮᱫ ᱞᱟᱹᱭ᱾ ᱟᱨ ᱱᱚᱣᱟ ᱡᱤᱱᱤᱥᱴᱟ ᱟᱯᱮ ᱢᱟᱱᱮ ᱧᱮᱞ ᱛᱮ, ᱢᱟᱱᱮ ᱵᱷᱤᱰᱤᱭᱳ ᱨᱮ ᱟᱹᱞᱤᱧ ᱩᱱᱟᱹᱜᱴᱟ ᱵᱟᱹᱞᱤᱧ ᱫᱮᱠᱷᱟ ᱫᱟᱲᱮᱭᱟᱜᱼᱟ ᱞᱤᱧ ᱠᱤ ᱞᱟᱹᱭ ᱠᱟᱛᱮ ᱦᱚᱸ ᱵᱟᱹᱞᱤᱧ, ᱧᱩᱛ ᱞᱮᱱᱟ, ᱟᱯᱮ ᱩᱱᱟᱹᱜᱴᱟ ᱵᱟᱯᱮ ᱵᱩᱡᱷᱟᱹᱣ ᱫᱟᱲᱮᱭᱟᱜᱼᱟ, ᱢᱮᱱᱠᱷᱟᱱ ᱚᱱᱟ ᱫᱚ ᱟᱹᱞᱤᱧ ᱞᱟᱹᱜᱤᱫ ᱟᱹᱰᱤ ᱥᱯᱮᱥᱟᱞ᱾ ᱟᱨ ᱞᱟᱹᱭ ᱞᱟᱹᱭ ᱛᱮᱜᱮ ᱠᱚᱞ ᱥᱮᱴᱮᱨ ᱟᱠᱟᱱᱟ, ᱦᱳᱭ᱾ ᱠᱟᱨᱚᱱ ᱟᱹᱞᱤᱧ ᱮᱠᱞᱟ ᱵᱟᱝᱟ, ᱟᱹᱞᱤᱧ ᱥᱟᱶᱛᱮ ᱩᱱᱠᱤᱱ ᱦᱚᱸ ᱢᱮᱱᱟᱜ ᱠᱤᱱᱟ᱾ ᱛᱚ ᱢᱤᱫ ᱥᱟᱝ ᱛᱮᱜᱮ ᱪᱟᱞᱟᱜ ᱠᱟᱱᱟᱞᱤᱧ᱾ ᱪᱚᱞᱚ ᱠᱟᱹᱴᱤᱡ ᱩᱰᱩᱠ ᱞᱮᱜᱤᱧ, ᱛᱟᱨᱯᱚᱨ ᱩᱰᱩᱠ ᱠᱟᱛᱮ ᱵᱟᱦᱨᱮ ᱨᱚᱯᱚᱲ ᱠᱟᱹᱱᱟᱹᱧ, ᱠᱟᱨᱚᱱ ᱞᱮᱴ ᱤᱫᱤᱭᱮᱱᱟᱞᱤᱧ᱾ ᱱᱤᱛᱚᱜ ᱫᱚ ᱩᱰᱩᱠ ᱦᱩᱭ ᱠᱟᱱᱟᱞᱤᱧ ᱨᱩᱢ ᱠᱷᱚᱱᱟᱜ ᱯᱩᱨᱟᱹ᱾ ᱦᱳᱭ᱾ ᱟᱨ ᱱᱤᱛᱚᱜ ᱫᱚ ᱠᱟᱹᱴᱤᱡ ᱢᱤᱫᱴᱟᱝ ᱟᱹᱣᱨᱤ ᱥᱮᱛᱟᱜᱼᱟ᱾ ᱦᱳᱭ, ᱱᱤᱛᱚᱜ ᱢᱟ ᱟᱹᱣᱨᱤ ᱥᱮᱛᱟᱜᱼᱟ᱾ ᱛᱮᱦᱮᱧ ᱟᱥᱟᱭᱮᱫᱼᱟ ᱞᱤᱧ ᱯᱩᱨᱟᱹ ᱴᱷᱤᱠ ᱨᱟᱭᱤᱴ ᱴᱟᱭᱤᱢ ᱨᱮ ᱥᱮᱴᱮᱨᱚᱜ ᱟᱹᱞᱤᱧ ᱦᱟᱸᱜ᱾ ᱟᱨ ᱩᱱᱠᱩ ᱡᱮ ᱢᱮᱱᱟᱜ ᱠᱚᱣᱟ, ᱚᱠᱚᱭ ᱥᱟᱞᱟᱜ ᱡᱮ ᱫᱟᱬᱟᱱ ᱠᱟᱱ ᱛᱟᱦᱮᱱᱟᱞᱮ ᱦᱚᱞᱟ ᱠᱷᱚᱱ, ᱩᱱᱠᱩ ᱜᱮ ᱞᱟᱹᱭ ᱠᱮᱜᱼᱟ ᱠᱚ ᱡᱮ ᱱᱚᱣᱟ ᱪᱷᱚᱠᱚ ᱨᱮ ᱛᱤᱸᱜᱩ ᱞᱟᱹᱜᱤᱫ᱾ ᱛᱚ ᱟᱹᱞᱤᱧ ᱞᱟᱦᱟ ᱨᱮ ᱥᱮᱴᱮᱨ ᱠᱟᱱᱟᱞᱤᱧ, ᱠᱟᱹᱴᱤᱡ ᱣᱮᱴ ᱮᱜᱼᱟ ᱞᱤᱧ᱾ ᱟᱨ ᱟᱹᱞᱤᱧ ᱞᱮᱠᱟ ᱜᱮ ᱟᱹᱰᱤ ᱜᱟᱱ ᱦᱚᱲ ᱯᱟᱹᱪᱷᱞᱟᱹ ᱠᱚᱥᱮᱱ ᱧᱮᱞᱚᱜᱼᱟ ᱥᱮ ᱵᱟᱝᱟ, ᱯᱟᱹᱪᱷᱞᱟᱹ ᱠᱚᱥᱮᱱ ᱛᱤᱸᱜᱩ ᱠᱟᱱᱟ ᱠᱚ, ᱩᱱᱠᱩ ᱦᱚᱸ ᱣᱮᱴ ᱮᱜᱼᱟ ᱠᱚ ᱟᱠᱚᱨᱮᱱ ᱦᱚᱭᱛᱳ ᱜᱮᱝ ᱞᱟᱹᱜᱤᱫ᱾ ᱛᱚ ᱪᱚᱞᱚ, ᱟᱹᱰᱤ ᱮᱠᱥᱟᱭᱤᱴᱢᱮᱱᱴ ᱵᱩᱡᱷᱟᱹᱜ ᱠᱟᱱᱟ᱾ ᱟᱨ ᱛᱮᱦᱮᱧ ᱫᱚ ᱟᱹᱰᱤ ᱥᱮᱛᱟᱜ ᱨᱮᱜᱮ, ᱢᱟᱱᱮ ᱟᱹᱰᱤ ᱵᱷᱳᱨ ᱨᱮᱜᱮ ᱵᱮᱨᱮᱫ ᱟᱠᱟᱱᱟᱹᱧ᱾ ᱪᱮᱥᱴᱟ ᱟᱠᱟᱫ ᱞᱤᱧ, ᱦᱳᱭ, ᱞᱚᱜᱚᱱ ᱥᱮᱴᱮᱨᱚᱜ ᱞᱟᱹᱜᱤᱫ᱾ ᱪᱮᱥᱴᱟ ᱟᱠᱟᱫ ᱞᱤᱧ, ᱢᱟᱱᱮ ᱚᱱᱟ ᱡᱮ ᱵᱟᱹᱞᱤᱧ ᱢᱤᱥᱟ ᱞᱤᱧ᱾ ᱦᱳᱭ, ᱦᱟᱞᱠᱟ ᱦᱟᱞᱠᱟ ᱡᱮ ᱨᱟᱠᱟᱵᱚᱜᱼᱟ, ᱚᱱᱟ ᱦᱚᱸ ᱡᱮᱱᱚ ᱵᱟᱹᱞᱤᱧ ᱢᱤᱥᱟ ᱞᱤᱧ᱾ ᱦᱚᱞᱟ ᱫᱚ ᱥᱮᱱ ᱫᱚ ᱥᱮᱱ ᱟᱞᱤᱧ ᱴᱷᱤᱠ ᱴᱟᱭᱤᱢ ᱨᱮ, ᱢᱮᱱᱠᱷᱟᱱ ᱚᱱᱟ ᱴᱟᱭᱤᱢ ᱨᱮᱫᱚ ᱯᱩᱨᱟᱹ ᱧᱩᱛ ᱵᱟᱝ ᱛᱟᱦᱮᱸ ᱞᱮᱱᱟ, ᱢᱟᱨᱥᱟᱞ ᱦᱮᱡ ᱞᱮᱱᱟ᱾ ᱛᱚ ᱟᱹᱰᱤᱜᱟᱱ ᱜᱟᱹᱰᱤ ᱠᱚᱦᱚᱸ ᱦᱤᱡᱩᱜ ᱠᱟᱱᱟ, ᱧᱮᱞ ᱛᱟᱵᱚᱱ ᱯᱮ, ᱡᱷᱚᱛᱚ ᱩᱰᱩᱠ ᱠᱟᱱᱟ ᱠᱚ ᱱᱤᱛᱚᱜ ᱟᱹᱞᱤᱧ ᱞᱮᱠᱟᱜᱮ ᱧᱮᱞ ᱞᱟᱹᱜᱤᱫ᱾ ᱟᱨ ᱯᱨᱟᱭ ᱛᱚ ᱱᱚᱰᱮ ᱱᱤᱞ ᱨᱮ ᱢᱤᱫ ᱫᱤᱱ ᱜᱮ ᱥᱴᱮ ᱜᱮᱭᱟ ᱠᱚ, ᱡᱟᱹᱥᱛᱤ ᱫᱤᱱ ᱵᱟᱠᱚ ᱛᱟᱦᱮᱱ ᱜᱮᱭᱟ ᱠᱚ᱾ ᱛᱚ ᱪᱚᱞᱚ, ᱱᱤᱛᱚᱜ ᱜᱮ ᱦᱤᱡᱩᱜᱼᱟ ᱠᱚ ᱱᱟᱜ᱾ ᱟᱹᱞᱤᱧ ᱦᱚᱸ ᱛᱟᱺᱜᱤ ᱨᱮ ᱢᱮᱱᱟᱜ ᱞᱤᱧᱟ, ᱫᱮᱠᱷᱤ 5 ᱢᱤᱱᱤᱴ ᱜᱟᱱ ᱛᱟᱺᱜᱤᱭᱟᱞᱤᱧ, ᱵᱟᱹᱠᱤᱱ ᱦᱮᱡ ᱞᱮᱠᱷᱟᱱ ᱟᱹᱞᱤᱧ ᱜᱮ ᱩᱴᱷᱟᱹᱜ ᱟᱹᱞᱤᱧ᱾ 5ᱴᱟ ᱛᱮ ᱠᱚᱞ ᱞᱤᱧ᱾ ᱦᱳᱭ, 5ᱴᱟ ᱵᱷᱤᱛᱨᱤ ᱨᱮ ᱠᱚᱞ ᱟᱹᱞᱤᱧ, ᱡᱩᱫᱤ ᱵᱟᱹᱠᱤᱱ, ᱢᱟᱱᱮ ᱦᱤᱡᱩᱜ ᱠᱟᱱᱟ ᱠᱤᱱ, ᱟᱹᱞᱤᱧ ᱫᱚ ᱟᱹᱞᱤᱧ ᱞᱮᱠᱟ ᱜᱮ ᱩᱴᱷᱟᱹᱜ ᱟᱹᱞᱤᱧ᱾ ᱱᱤᱛᱚᱜ ᱯᱩᱨᱟᱹ ᱧᱮᱞᱚᱜ ᱠᱟᱱᱟ ᱥᱩᱱᱥᱟᱱ ᱦᱚᱨ ᱟᱨ ᱯᱩᱨᱟᱹ ᱧᱩᱛ ᱜᱮᱭᱟ, ᱡᱟᱹᱥᱛᱤ ᱟᱞᱚ ᱵᱟᱹᱱᱩᱜᱼᱟ᱾ ᱥᱩᱱᱥᱟᱱ ᱦᱚᱨ ᱥᱮᱱᱟ, ᱠᱤᱱᱛᱩ ᱱᱚᱰᱮ ᱢᱤᱫᱴᱤᱡ ᱵᱮᱥ ᱡᱤᱱᱤᱥ ᱱᱤᱛ ᱫᱷᱟᱹᱵᱤᱡ ᱡᱮ ᱠᱳᱱᱳ ᱵᱚᱛᱚᱨ ᱴᱚᱛᱚᱨ ᱪᱮᱫ ᱦᱚᱸ ᱵᱟᱝ ᱵᱩᱡᱷᱟᱹᱜ᱾ ᱦᱳᱭ, ᱵᱚᱛᱚᱨ ᱨᱮᱱᱟᱜ ᱪᱮᱫ ᱦᱚᱸ ᱵᱟᱹᱪᱩᱜ, ᱪᱮᱫᱟᱜ ᱥᱮ ᱱᱚᱰᱮ ᱫᱚ ᱡᱤᱨᱳ ᱠᱨᱤᱢᱤᱱᱟᱞ ᱨᱮᱴ ᱠᱮᱥ᱾ ᱳ ᱢᱟᱭ ᱜᱚᱰ, ᱟᱨᱟᱜ ᱟᱨᱟᱜ ᱧᱮᱞᱚᱜ ᱠᱟᱱᱟ᱾ ᱦᱳᱭ, ᱟᱨᱟᱜ ᱟᱨᱟᱜ ᱦᱩᱭᱱᱟ ᱡᱮ᱾ ᱦᱚᱨ ᱛᱮᱫ ᱜᱮ ᱧᱮᱞ ᱠᱮᱫ ᱵᱟᱝ ᱠᱩᱥᱤ ᱞᱮᱱᱟ᱾ ᱦᱳᱭ, ᱮᱠᱪᱩᱭᱮᱞᱤ ᱦᱮᱵᱞᱚᱠ ᱨᱮᱱᱟᱜ ᱦᱚᱨ ᱫᱚ ᱟᱹᱰᱤ ᱥᱢᱩᱛᱷ ᱛᱟᱦᱮᱸ ᱞᱮᱱᱟ᱾ ᱦᱮᱵᱞᱚᱠ, ᱦᱮᱵᱞᱚᱠ, ᱯᱳᱨᱴ ᱵᱞᱮᱭᱟᱨ᱾ ᱢᱮᱱᱠᱷᱟᱱ ᱱᱚᱣᱟ ᱱᱤᱞ ᱨᱮᱱᱟᱜ ᱦᱚᱨᱴᱟ ᱮᱛᱚ ᱠᱷᱟᱨᱟᱯ ᱜᱮᱭᱟ, ᱰᱷᱟᱠᱟᱨ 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 ᱛᱮ ᱥᱮᱱᱚᱜ ᱠᱟᱱᱟ᱾ ᱦᱳᱭ᱾ ᱚᱞᱢᱳᱥᱴ ᱥᱮᱴᱮᱨ ᱤᱫᱤ ᱠᱟᱱᱟᱞᱤᱧ ᱟᱨ ᱧᱮᱞ ᱫᱟᱲᱮᱭᱟᱜ ᱠᱟᱱᱟ ᱯᱮ ᱱᱚᱝᱠᱟ ᱟᱹᱛᱩ ᱦᱚᱨ ᱛᱮ ᱪᱟᱞᱟᱣ ᱦᱩᱭᱩᱜ ᱠᱟᱱᱟ᱾ ᱱᱚᱣᱟ ᱠᱚ ᱦᱚᱨ ᱟᱹᱰᱤ ᱪᱚᱨᱚᱠ ᱧᱮᱞᱚᱜ ᱠᱟᱱᱟ, ᱱᱤᱛᱚᱜ ᱢᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟᱞᱤᱧ, ᱦᱤᱡᱩᱜ ᱥᱚᱢᱚᱭ ᱵᱩᱡᱷᱟᱹᱣ ᱜᱟᱱᱚᱜᱼᱟ ᱱᱟᱦᱟᱜ᱾ ᱣᱟᱣ᱾ ᱟᱨ ᱩᱱᱠᱤᱱ ᱦᱟᱱᱠᱤᱱ ᱟᱹᱞᱤᱧ ᱥᱟᱶᱛᱮ ᱡᱮ ᱚᱠᱚᱭ ᱦᱮᱡ ᱟᱠᱟᱱᱟ ᱠᱤᱱ, ᱩᱱᱠᱩ ᱫᱚ ᱞᱟᱦᱟ ᱟᱠᱟᱱᱟ ᱠᱚ᱾ ᱩᱱᱠᱩ ᱫᱚ ᱞᱟᱦᱟ ᱟᱠᱟᱱᱟ ᱠᱚ᱾ ᱟᱨ ᱥᱟᱢᱟᱝ ᱨᱮᱜᱮ ᱥᱟᱱᱥᱮᱴ ᱯᱚᱭᱮᱱᱴ, ᱦᱟᱞᱠᱟ ᱦᱟᱞᱠᱟ ᱟᱨᱟᱜ ᱟᱨᱟᱜ ᱧᱮᱞ ᱧᱟᱢᱮᱫᱼᱟ ᱯᱮ ᱥᱮ ᱵᱟᱝᱟ? I think ᱥᱮᱴᱮᱨ ᱦᱩᱭᱱᱟ ᱵᱚᱱ, ᱠᱟᱨᱚᱱ ᱱᱚᱰᱮ ᱜᱟᱹᱰᱤ ᱧᱮᱞ ᱠᱟᱛᱮ ᱜᱮ ᱜᱮᱥ ᱫᱟᱲᱮᱭᱟᱜ ᱠᱟᱱᱟ ᱵᱚᱱ ᱡᱮ ᱥᱮᱴᱮᱨ ᱠᱟᱱᱟ ᱵᱚᱱ᱾ ᱟᱬᱜᱚ ᱦᱩᱭ ᱠᱟᱱᱟᱞᱤᱧ ᱟᱨ ᱧᱮᱞ ᱛᱟᱵᱚᱱ ᱯᱮ ᱯᱩᱨᱟᱹ ᱥᱟᱢᱟᱝ ᱨᱮᱜᱮ ᱚᱱᱟ ᱵᱷᱤᱭᱩ ᱱᱚᱰᱮ ᱜᱮ ᱨᱟᱠᱟᱵᱚᱜᱼᱟ ᱱᱟᱦᱟᱜ᱾ ᱛᱚ ᱞᱟᱛᱟᱨ ᱥᱮᱱ, ᱞᱟᱛᱟᱨ ᱫᱚ ᱚᱠᱟ ᱠᱷᱚᱱ ᱪᱟᱞᱟᱣ ᱠᱟᱱᱟ ᱠᱚ ᱩᱱᱠᱩ ᱫᱚ, ᱥᱮ ᱟᱵᱚ ᱫᱚ ᱪᱮᱛᱟᱱ ᱠᱷᱚᱱ ᱧᱮᱞᱟᱵᱚᱱ? ᱵᱟᱝ, ᱵᱟᱝ᱾ ᱞᱟᱛᱟᱨ ᱥᱮᱫ ᱪᱟᱞᱟᱜ ᱟᱵᱚᱱ ᱥᱮ? ᱥᱳᱱᱟ ᱱᱤᱛᱚᱜ ᱱᱚᱰᱮ ᱨᱮᱰᱤ ᱠᱟᱱᱟᱭ ᱱᱟᱦᱟᱜ᱾ ᱡᱟᱹᱯᱤᱫ ᱠᱷᱚᱱ ᱵᱮᱨᱮᱫ ᱠᱟᱛᱮ ᱦᱮᱡ ᱠᱟᱛᱮ ᱱᱚᱣᱟ ᱧᱮᱞ ᱨᱮᱱᱟᱜ ᱢᱚᱡᱟ ᱦᱚᱸ ᱟᱞᱜᱟ ᱜᱮᱭᱟ᱾ ᱟᱨ ᱱᱤᱛᱚᱜ ᱧᱩᱛ ᱧᱩᱛ ᱫᱚ ᱪᱮᱫ ᱦᱚᱸ ᱵᱟᱯᱮ ᱧᱮᱞ ᱫᱟᱲᱮᱭᱟᱜ ᱠᱟᱱᱟ, ᱢᱟᱱᱮ ᱤᱧᱟᱹᱜ ᱯᱷᱮᱥ ᱦᱚᱭᱛᱳ ᱵᱟᱯᱮ ᱵᱩᱡᱷᱟᱹᱣ ᱫᱟᱲᱮᱭᱟᱜ ᱠᱟᱱᱟ᱾ ᱱᱤᱛᱚᱜ ᱟᱹᱰᱤ ᱜᱟᱱ ᱧᱩᱛ ᱜᱮ ᱧᱮᱞᱚᱜᱼᱟ ᱱᱟᱦᱟᱜ, ᱠᱟᱨᱚᱱ ᱱᱤᱛᱚᱜ ᱮᱠᱷᱚᱱ ᱟᱹᱣᱲᱤ ᱜᱮ ᱢᱟᱱᱮ ᱥᱟᱱᱨᱟᱭᱤᱡᱚᱜᱼᱟ᱾ ᱚᱱᱟ ᱥᱟᱭᱤᱰ ᱠᱷᱚᱱ ᱦᱩᱭᱩᱜᱼᱟ ᱱᱟᱦᱟᱜ, ᱠᱟᱹᱴᱤᱡ ᱠᱟᱹᱴᱤᱡ ᱧᱮᱞ ᱧᱟᱢᱚᱜ ᱠᱟᱱᱟ᱾ ᱪᱚᱞᱚ ᱞᱚᱜᱚᱱ᱾ ᱛᱟᱲᱟᱢ ᱜᱚᱫ ᱠᱟᱜᱼᱟᱭ, ᱟᱹᱞᱤᱧ ᱦᱚᱸ ᱢᱮᱪᱤᱝ ᱢᱮᱪᱤᱝ ᱦᱚᱨᱚᱜ ᱜᱚᱫ ᱠᱟᱜ ᱞᱤᱧ᱾ ᱟᱨ ᱟᱹᱞᱤᱧ ᱥᱟᱶᱛᱮ ᱦᱚᱸ ᱚᱠᱚᱭ ᱠᱚ ᱦᱮᱡ ᱟᱠᱟᱱᱟ ᱠᱤᱱ, ᱩᱱᱠᱤᱱ ᱦᱚᱸ ᱢᱮᱪᱤᱝ ᱢᱮᱪᱤᱝ ᱦᱚᱨᱚᱜ ᱟᱠᱟᱫ ᱠᱤᱱ᱾ ᱪᱚᱞᱚ ᱫᱮᱠᱷᱟ ᱠᱤᱱᱟ᱾ ᱩᱱᱠᱤᱱ ᱦᱚᱸ ᱢᱮᱪᱤᱝ ᱢᱮᱪᱤᱝ ᱦᱚᱨᱚᱜ ᱟᱠᱟᱫ ᱠᱤᱱ ᱟᱨ ᱟᱹᱞᱤᱧ ᱦᱚᱸ ᱢᱮᱪᱤᱝ ᱢᱮᱪᱤᱝ ᱦᱚᱨᱚᱜ ᱟᱠᱟᱫ ᱠᱤᱱ᱾ ᱣᱮᱫᱟᱨ ᱮᱛᱚ ᱠᱷᱟᱨᱟᱯ ᱜᱮᱭᱟ ᱡᱮ ᱚᱸᱰᱮ ᱯᱩᱨᱟᱹ ᱨᱤᱢᱤᱞ ᱛᱮ ᱯᱩᱨᱟᱹ ᱰᱷᱟᱠᱟ ᱪᱟᱵᱟ ᱟᱠᱟᱫᱟᱭ᱾ ᱛᱚ ᱱᱤᱛᱚᱜ ᱦᱚᱭᱛᱚ ᱪᱮᱫ ᱦᱚᱸ ᱟᱨ ᱵᱟᱝ ᱧᱮᱞ ᱜᱟᱱᱚᱜᱼᱟ᱾ ᱛᱟᱣ ᱩᱢᱤᱫ ᱨᱮ ᱠᱟᱹᱴᱤᱡ ᱛᱤᱸᱜᱩ ᱠᱟᱱᱟᱞᱮ᱾ ᱟᱨ ᱧᱮᱞ ᱫᱟᱲᱮᱭᱟᱜ ᱠᱟᱱᱟ ᱯᱮ, ᱚᱱᱟ ᱥᱟᱭᱤᱰ ᱠᱷᱚᱱ ᱯᱩᱨᱟᱹ ᱪᱟᱞᱟᱣ ᱠᱟᱱᱟ ᱵᱤᱪ ᱴᱟ ᱮᱠᱫᱚᱢ ᱚᱱᱟ ᱫᱷᱟᱨ ᱚᱵᱫᱤ᱾ ᱟᱨ ᱱᱚᱰᱮ ᱠᱷᱚᱱ, ᱱᱚᱰᱮ ᱦᱚᱸ ᱠᱟᱞᱟᱯᱟᱛᱷᱚᱨ ᱵᱤᱪ ᱞᱮᱠᱟ ᱚᱱᱟ ᱦᱮᱸᱫᱮ ᱦᱮᱸᱫᱮ ᱯᱟᱛᱷᱚᱨ ᱠᱚ ᱢᱮᱱᱟᱜᱼᱟ᱾ ᱟᱨ ᱱᱚᱣᱟ ᱥᱟᱭᱤᱰ ᱠᱷᱚᱱ ᱜᱮ ᱛᱟᱲᱟᱢ ᱠᱟᱛᱮ ᱠᱟᱛᱮ ᱦᱮᱡ ᱱᱟᱞᱮ᱾ ᱟᱨ ᱩᱱᱠᱤᱱ ᱧᱮᱞ ᱫᱟᱲᱮᱭᱟᱜ ᱠᱟᱱᱟ ᱵᱤᱱ, ᱜᱤᱫᱽᱨᱟᱹ ᱥᱟᱵ ᱠᱟᱛᱮ ᱛᱤᱸᱜᱩ ᱠᱟᱱᱟ ᱠᱤᱱ᱾ ᱟᱨ ᱱᱚᱰᱮ ᱥᱳᱱᱟ ᱡᱟ ᱠᱮᱨᱟᱢᱚᱛᱤ ᱮᱛᱚᱦᱚᱵ ᱦᱩᱭ ᱠᱮᱜᱼᱟᱭ᱾ ᱪᱤᱠᱟᱹᱭᱟᱢ ᱱᱚᱰᱮ? ᱠᱮᱢᱮᱨᱟ ᱵᱟᱹᱭᱥᱟᱹᱭᱟᱢ? ᱠᱮᱢᱮᱨᱟ ᱵᱟᱹᱭᱥᱟᱹᱭ᱾ ᱦᱮᱸ ᱵᱟᱵᱟ, ᱛᱟᱦᱮᱱ ᱛᱟᱢᱟ ᱠᱮᱢᱮᱨᱟ? ᱵᱟᱝ ᱛᱟᱦᱮᱱᱟ ᱨᱮ᱾ ᱟᱨᱮ ᱟᱨᱟᱢ ᱥᱮ ᱛᱟᱦᱮᱱᱟ᱾ ᱚᱱᱟ ᱵᱩᱫᱽᱫᱷᱤ ᱪᱮᱫ ᱠᱚ ᱪᱤᱠᱟᱹᱭᱮᱜᱼᱟᱭ? ᱟᱨᱮ ᱚᱱᱟ ᱨᱤᱢᱤᱞ ᱛᱮ ᱯᱩᱨᱟᱹ ᱰᱷᱟᱠᱟ ᱪᱟᱵᱟ ᱠᱮᱜᱼᱟ ᱚᱱᱟ ᱡᱟᱭᱜᱟ ᱴᱟᱜ ᱜᱮ᱾ ᱦᱳᱭ᱾ ᱱᱚᱣᱟ ᱟᱹᱰᱤ ᱪᱚᱨᱚᱠ ᱧᱮᱞᱚᱜ ᱠᱟᱱᱟ, ᱧᱮᱞ ᱢᱮ ᱜᱳᱞ ᱜᱮ, ᱱᱚᱣᱟ ᱯᱟᱛᱷᱚᱨ ᱴᱟ ᱧᱮᱞ ᱛᱟᱵᱚᱱ ᱯᱮ, ᱯᱩᱨᱟᱹ ᱜᱳᱞ ᱜᱮ᱾ ᱱᱚᱰᱮ ᱠᱷᱚᱱ ᱦᱚᱲ ᱠᱚ ᱪᱟᱞᱟᱜ ᱟᱠᱚ, ᱧᱮᱞᱮᱢ᱾ ᱦᱚᱲ ᱠᱚ ᱪᱟᱞᱟᱜ ᱟᱠᱚ, ᱦᱚᱲ ᱠᱚ ᱪᱟᱞᱟᱜᱼᱟ᱾ ᱞᱚᱜᱚᱱ ᱠᱚᱨᱮ ᱩᱱᱤ ᱢᱟ ᱨᱟᱠᱟᱵ ᱦᱩᱭᱱᱟ᱾ ᱱᱤᱛᱚᱜ ᱫᱚ ᱚᱱᱟ ᱵᱟᱹᱜᱤ ᱠᱟᱛᱮ ᱡᱚᱛᱚ ᱦᱚᱲᱟᱜ ᱢᱤᱥ ᱠᱚᱜᱼᱟ ᱛᱚ᱾ ᱦᱳᱭ, ᱮᱠᱪᱩᱭᱮᱞᱤ ᱟᱹᱞᱤᱧ ᱦᱚᱞᱟ ᱨᱮ ᱠᱳᱱᱳ ᱵᱤᱱᱟ ᱯᱞᱮᱱᱤᱝ ᱛᱮᱜᱮ ᱥᱮᱛᱟᱜ ᱨᱮ ᱞᱚᱜᱚᱱ ᱞᱚᱜᱚᱱ ᱵᱮᱨᱮᱫ ᱠᱟᱛᱮ ᱠᱟᱞᱟᱯᱟᱛᱷᱚᱨ ᱥᱮᱱ ᱱᱟᱞᱤᱧ᱾ ᱚᱸᱰᱮ ᱫᱚ ᱟᱹᱰᱤ ᱪᱚᱨᱚᱠ ᱦᱩᱭᱱᱟ, ᱞᱮᱴ ᱨᱮᱦᱚᱸ ᱟᱹᱰᱤ ᱪᱚᱨᱚᱠ᱾ ᱢᱮᱱᱠᱷᱟᱱ ᱱᱚᱰᱮ ᱦᱚᱞᱟ ᱠᱷᱚᱱ ᱯᱩᱨᱟᱹ ᱮᱞᱟᱨᱢ ᱠᱟᱛᱮ ᱛᱮᱦᱮᱧ 3:30, 3:45 ᱨᱮ ᱵᱮᱨᱮᱫ ᱠᱟᱛᱮ ᱛᱮᱦᱮᱧ ᱡᱩᱫᱤ ᱦᱮᱡ ᱠᱟᱛᱮ ᱱᱚᱝᱠᱟ ᱧᱮᱞ ᱟᱹᱞᱤᱧ, ᱪᱮᱫᱠᱟ ᱵᱩᱡᱷᱟᱹᱜᱼᱟ? ᱟᱯᱮ ᱜᱮ ᱞᱟᱹᱭ ᱛᱟᱵᱚᱱ ᱯᱮ᱾ ᱟᱨ ᱱᱩᱭ ᱫᱚ ᱢᱚᱱᱮ ᱜᱚᱥᱟ ᱜᱚᱥᱟ ᱛᱮ ᱦᱚᱞᱮᱣ ᱠᱮᱢᱮᱨᱟ ᱥᱮᱴᱤᱝ ᱮᱫᱟᱭ ᱠᱟᱹᱴᱤᱡ᱾ ᱟᱨ ᱡᱟ ᱠᱮᱨᱟᱢᱚᱛᱤ ᱢᱟ ᱠᱚᱨᱟᱣ ᱦᱩᱭᱩᱜᱼᱟ, ᱚᱱᱟᱨᱮ ᱠᱚᱨᱟᱣᱮᱫ ᱛᱟᱦᱮᱱᱟ᱾ ᱛᱟᱨᱯᱚᱨ ᱦᱟᱱᱠᱤᱱ ᱜᱮ ᱞᱟᱹᱭ ᱠᱮᱜᱼᱟ ᱠᱤᱱ ᱡᱮ ᱦᱟᱹᱱᱠᱩ ᱴᱷᱮᱱ ᱢᱮᱱᱟᱜ ᱜᱮᱭᱟ ᱴᱨᱟᱭᱯᱚᱰ, ᱛᱚ ᱚᱱᱟ ᱴᱨᱟᱭᱯᱚᱰ ᱜᱮ ᱤᱭᱩᱡᱽ ᱮᱫᱟᱭ᱾ ଗୋଟେ ଡାନ୍ସ ଦେଖାଅ। ହେଁ? ଚାଲ ଏଇଠି ଆସ। ଏଇଠି, ଏଇଠି, ଏଇଠି। बाबू, आइसक्रीम, आइसक्रीम खाना है? चलो। तो डांस दिखाओ मुझे। इधर, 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 इधर। हाँ, इधर, इधर, हाँ। अच्छे से डांस करो, अच्छे से। गाना गाओ। आइसक्रीम खिलाऊंगी। नीना, नीना, बहिष्का, या, या, हम तंग पाला जात। We, we, ambulance, सब, सब, helicopter, super duper, super duper, they are now not by us. Wow, very good, very good. ᱧᱮᱞ ᱠᱮᱜᱼᱟ ᱯᱮ ᱪᱮᱫᱠᱟ ᱥᱟᱱᱨᱟᱭᱤᱡᱽ ᱛᱟᱦᱮᱸ ᱞᱮᱱᱟ, ᱯᱩᱨᱟᱹ ᱢᱟᱱᱮ ᱤᱭᱟᱹ ᱢᱟ ᱛᱟᱦᱮᱸ ᱞᱮᱱᱟ, ᱨᱤᱢᱤᱞ ᱢᱟ ᱛᱟᱦᱮᱸ ᱞᱮᱱᱟ, ᱟᱞᱮ ᱵᱷᱟᱹᱵᱤ ᱛᱟᱦᱞᱮ ᱵᱟᱝ ᱦᱩᱭᱩᱜᱼᱟ, ᱠᱤᱱᱛᱩ ᱟᱹᱰᱤ ᱪᱚᱨᱚᱠ, ᱚᱱᱟ ᱟᱞᱜᱟ ᱜᱮ ᱢᱤᱫᱴᱤᱡ ᱮᱠᱥᱯᱤᱨᱤᱭᱮᱱᱥ ᱦᱚᱪᱚ ᱠᱮᱫ ᱞᱮᱭᱟ᱾ ᱟᱨ ᱩᱱᱠᱩ ᱫᱚ ᱠᱟᱹᱴᱤᱡ ᱪᱩᱞᱩᱝ ᱥᱟᱡᱟᱣ ᱵᱟᱲᱟᱜ ᱠᱟᱱᱟ ᱠᱚ, ᱩᱱᱤ ᱜᱤᱫᱽᱨᱟᱹ ᱚᱫᱟᱭᱮᱱᱟᱭ᱾ ᱦᱮᱸ᱾ ᱠᱟᱹᱴᱤᱡ ᱪᱩᱞᱩᱝ ᱱᱚᱰᱮ ᱥᱩᱴ ᱵᱟᱲᱟ ᱠᱚ ᱪᱟᱵᱟ ᱠᱟᱛᱮ, ᱱᱤᱛᱚᱜ ᱜᱮ ᱱᱟᱦᱟᱜ 6ᱴᱟ ᱵᱟᱡᱟᱣ ᱠᱟᱱᱟ, ᱟᱞᱮ ᱞᱚᱜᱚᱱ ᱜᱮ ᱱᱟᱦᱟᱜ ᱪᱟᱞᱟᱜ ᱟᱞᱮ᱾ ᱞᱚᱜᱚᱱ ᱜᱮ ᱪᱟᱞᱟᱣ ᱠᱟᱛᱮ ᱵᱷᱟᱹᱵᱤ ᱠᱟᱜ ᱞᱮ ᱚᱸᱰᱮ ᱞᱚᱜᱚᱱ ᱪᱮᱠ ᱟᱣᱩᱴ ᱠᱟᱛᱮ ᱢᱤᱫᱴᱤᱡ ᱵᱷᱚᱨᱚᱛᱯᱩᱨ ᱡᱟᱭᱜᱟ ᱢᱮᱱᱟᱜᱼᱟ, ᱫᱮᱠᱷᱤ ᱡᱩᱫᱤ ᱵᱮᱵᱚᱥᱛᱷᱟᱜ ᱠᱟᱱᱟ ᱛᱟᱦᱚᱞᱮ ᱪᱟᱞᱟᱜ ᱟᱞᱮ ᱱᱟᱦᱟᱜ, ᱟᱨ ᱵᱟᱠᱷᱟᱱ ᱢᱟ ᱛᱮᱦᱮᱧ ᱫᱚ ᱨᱤᱴᱟᱨᱱ᱾ ᱟᱨ ᱥᱟᱶᱛᱮ ᱛᱟᱦᱮᱱ ᱛᱟᱵᱚᱱ ᱯᱮ᱾ ᱠᱚᱢᱯᱞᱤᱴ ᱟᱱᱰᱟᱢᱟᱱ ᱱᱤᱠᱳᱵᱚᱨ ᱨᱮᱱᱟᱜ ᱯᱩᱨᱟᱹ ᱯᱮᱭᱟ ᱟᱭᱞᱮᱱᱰ ᱠᱚᱢᱯᱞᱤᱴ ᱴᱩᱨ ᱪᱟᱵᱟ ᱫᱮᱠᱷᱟ ᱠᱮᱫ ᱯᱮᱭᱟᱞᱮ᱾ ᱟᱥᱟᱭᱟᱞᱤᱧ ᱱᱟᱜ ᱵᱷᱤᱰᱤᱭᱳ ᱠᱩᱥᱤ ᱠᱟᱱᱟ ᱯᱮ᱾ ᱱᱤᱛᱚᱜ ᱫᱚ ᱱᱟᱜ ᱟᱨᱦᱚᱸ ᱨᱩᱣᱟᱹᱲ ᱞᱟᱹᱜᱤᱫ ᱞᱮ ᱱᱟᱜ᱾ ᱱᱤᱛᱚᱜ ᱟᱹᱣᱨᱤ ᱪᱟᱵᱟᱜᱼᱟ, ᱪᱮᱫᱟᱜ ᱥᱮ ᱟᱞᱮ ᱪᱟᱞᱟᱜ ᱯᱚᱨᱮ ᱦᱚᱭᱛᱳ ᱛᱮᱦᱮᱧ ᱱᱟᱜ ᱵᱚᱫᱷᱚᱭ ᱨᱚᱥ ᱟᱭᱞᱮᱱᱰ ᱦᱚᱸ ᱥᱮᱱ ᱫᱟᱲᱮᱭᱟᱜᱼᱟ ᱞᱮ᱾ ᱢᱤᱫᱴᱤᱡ ᱯᱳᱨᱴ ᱵᱞᱮᱭᱟᱨ ᱨᱮ ᱢᱤᱫᱴᱤᱡ ᱢᱤᱥ ᱟᱠᱟᱱ ᱛᱟᱞᱮᱭᱟ᱾ ᱦᱚᱸ᱾ ᱡᱩᱫᱤ ᱯᱩᱭᱞᱩ ᱵᱷᱤᱰᱤᱭᱳ ᱨᱮ, ᱢᱟᱱᱮ ᱞᱟᱦᱟ ᱵᱷᱤᱰᱤᱭᱳ ᱨᱮ ᱧᱮᱞ ᱞᱮᱭᱟ ᱯᱮ, ᱥᱴᱟᱨᱴᱤᱝ ᱨᱮ ᱯᱳᱨᱴ ᱵᱞᱮᱭᱟᱨ ᱨᱮ ᱥᱮᱴᱮᱨ ᱞᱮᱱᱟᱞᱮ᱾ ᱛᱚ ᱚᱸᱰᱮ ᱟᱹᱞᱤᱧᱟᱜ ᱛᱟᱦᱮᱸ ᱞᱮᱱ ᱛᱟᱹᱞᱤᱧᱟ ᱨᱚᱥ ᱟᱭᱞᱮᱱᱰ, ᱠᱤᱱᱛᱩ ᱡᱮᱦᱮᱛᱩ ᱠᱞᱟᱭᱢᱮᱴ ᱠᱷᱟᱨᱟᱯ ᱠᱷᱟᱹᱛᱤᱨ ᱛᱮ, ᱨᱚᱯᱷ ᱥᱤ ᱠᱷᱟᱹᱛᱤᱨ ᱛᱮᱜᱮ, ᱥᱮᱛᱟ ᱰᱤᱥᱴᱟᱵ ᱮᱫ ᱞᱤᱧᱟ᱾ ᱩᱱᱤ ᱞᱟᱹᱭᱟ ᱤᱧᱟᱹᱜ ᱵᱷᱤᱰᱤᱭᱳ ᱛᱮ ᱵᱟᱯᱮ ᱨᱮᱠᱚᱨᱰᱤᱝ ᱮᱜᱼᱟ᱾ ᱛᱚ ᱫᱮᱠᱷᱤ ᱡᱩᱫᱤ ᱪᱟᱞᱟᱣ ᱠᱟᱛᱮ ᱧᱮᱞᱟᱞᱮ, ᱡᱩᱫᱤ ᱴᱟᱭᱤᱢ ᱦᱩᱭᱩᱜ ᱠᱟᱱᱟ, ᱴᱟᱭᱤᱢ ᱡᱩᱫᱤ ᱚᱸᱰᱮ ᱡᱩᱫᱤ 3ᱴᱟ ᱫᱷᱟᱹᱵᱤᱡ ᱦᱩᱭᱩᱜᱼᱟ, ᱛᱟᱦᱚᱞᱮ ᱫᱚ ᱵᱟᱞᱮ ᱥᱮᱱ ᱫᱟᱲᱮᱭᱟᱜᱼᱟ ᱞᱮ᱾ 5ᱴᱟ ᱫᱷᱟᱹᱵᱤᱡ ᱛᱟᱦᱮᱸ ᱞᱮᱠᱷᱟᱱ ᱫᱚ ᱵᱚᱫᱷᱚᱭ ᱢᱮᱱᱮᱡᱽ ᱫᱟᱲᱮᱭᱟᱜᱼᱟ ᱞᱮ ᱱᱟᱜ᱾ ᱛᱚ ᱪᱚᱞᱚ ᱯᱷᱟᱴᱟᱯᱷᱟᱴ ᱥᱩᱴ ᱞᱮᱜᱮ ᱞᱟᱝ᱾ ᱦᱳᱭ᱾ ᱟᱨ ᱱᱚᱣᱟ ᱧᱮᱞ ᱞᱮᱠᱷᱟᱱ ᱫᱷᱤᱨᱤ ᱱᱤᱛᱚᱜ ᱵᱮᱥ ᱞᱮᱠᱟ ᱧᱮᱞᱚᱜ ᱠᱟᱱᱟ, ᱟᱹᱰᱤ ᱪᱚᱨᱚᱠ ᱫᱷᱤᱨᱤ᱾ ᱪᱚᱞᱚ ᱯᱷᱳᱴᱳ ᱩᱴᱷᱟᱹᱵᱚ᱾ आइसक्रीम खिलाऊंगी, एक गाना गाओ। The wheels on the bus go round and round, round and round, round and round. The wheels on the bus go round and round, all through the town. The wipers on the bus go swish, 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 swish. The wipers on the bus go swish, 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 all through the town. The doors on the bus go open and shut, open and shut, open and shut. The doors on the bus go open and shut, all through the town. The babies in the bus go wah, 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 wah. The babies in the bus go wah, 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 all ᱨᱮᱱᱟᱜ ᱪᱮᱫ ᱚᱵᱚᱥᱛᱷᱟ ᱧᱮᱞ ᱛᱟᱭ ᱯᱮ, ᱯᱩᱨᱟᱹ ᱦᱩᱴᱟᱹ ᱜᱮ ᱫᱟᱜ ᱦᱤᱡᱩᱜ ᱠᱟᱱᱟ᱾ ᱟᱨ ᱤᱧ ᱫᱚ ᱡᱷᱚᱛᱚ ᱠᱷᱟᱹᱞᱤ ᱤᱧᱟᱹᱜ ᱡᱩᱛᱟᱹ ᱛᱮ ᱥᱟᱵᱟᱹᱧ ᱟᱨ ᱪᱮᱫ ᱦᱚᱸ ᱵᱟᱝ ᱥᱟᱵᱟᱹᱧ᱾ ᱪᱚᱞᱚ, ᱣᱟᱣ, ᱛᱤᱱᱟᱹᱜ ᱪᱚᱨᱚᱠ ᱧᱮᱞᱚᱜ ᱠᱟᱱᱟ, ᱦᱮᱸ? ᱟᱹᱰᱤ ᱜᱟᱱ ᱢᱤᱥ ᱟᱹᱧ, ᱟᱹᱰᱤ ᱜᱟᱱ, ᱟᱹᱰᱤ ᱪᱚᱨᱚᱠ ᱧᱮᱞᱚᱜ ᱠᱟᱱᱟ᱾ ᱟᱨ ᱧᱮᱞ ᱯᱮ, ᱯᱩᱨᱟᱹ ᱥᱤᱣᱲᱤ ᱢᱮᱱᱟᱜᱼᱟ, ᱯᱩᱨᱟᱹ ᱞᱮᱸᱡᱮᱨ ᱩᱛᱟᱹᱨᱚᱜᱼᱟ ᱯᱮ᱾ ᱠᱟᱹᱴᱤᱡ ᱪᱩᱞᱩᱝ ᱚᱱᱟᱨᱮ ᱫᱟᱜ ᱦᱮᱡ ᱦᱮᱡ ᱛᱮ ᱯᱩᱨᱟᱹ ᱤᱭᱩ ᱪᱟᱵᱟ ᱟᱠᱟᱱᱟ᱾ ᱥᱤᱣᱲᱤ ᱪᱟᱵᱟ ᱟᱠᱟᱱᱟ᱾ ᱦᱳᱭ, ᱱᱤᱛᱚᱜ ᱫᱚ ᱨᱩᱣᱟᱹᱲ ᱠᱟᱱᱟᱞᱤᱧ᱾ ᱵᱷᱚᱨᱚᱛᱯᱩᱨ ᱢᱟ ᱯᱞᱟᱱ ᱛᱟᱦᱮᱸ ᱞᱮᱱᱟ, ᱠᱟᱹᱴᱤᱡ ᱪᱩᱞᱩᱝ ᱴᱟᱭᱤᱢ ᱜᱚᱲᱵᱚᱲᱚᱜ ᱠᱟᱱ ᱛᱟᱞᱮᱭᱟ᱾ ᱟᱣ! ᱯᱩᱨᱟᱹ ᱧᱮᱞᱮᱜᱼᱟ ᱯᱮ ᱥᱮ? ᱱᱚᱰᱮ ᱠᱷᱚᱱ ᱥᱮᱱ ᱜᱮ ᱵᱟᱝ ᱥᱟᱱᱟᱭᱮᱫ ᱞᱤᱧᱟ᱾ ᱣᱟᱣ, ᱧᱮᱞ ᱛᱟᱵᱚᱱ ᱯᱮ, ᱛᱤᱱᱟᱹᱜ ᱪᱚᱨᱚᱠ ᱧᱮᱞᱚᱜ ᱠᱟᱱᱟ᱾ ᱧᱮᱞ ᱛᱟᱵᱚᱱ ᱯᱮ, ᱳ ᱵᱟᱵᱟ ᱨᱮ᱾ ᱠᱟᱞᱟᱨ ᱧᱮᱞᱟ ᱯᱮ, ᱧᱩᱨᱩᱜ ᱟᱢ, ᱧᱩᱨᱩᱜ ᱟᱢ᱾ ᱯᱩᱨᱟᱹ ᱯᱷᱚᱛᱚ ᱯᱷᱚᱛᱚ ᱪᱟᱵᱟ ᱟᱠᱟᱱᱟ᱾ ᱟᱱᱰᱟᱢᱟᱱ ᱨᱮ ᱢᱤᱫᱴᱟᱝ ᱪᱮᱫ ᱡᱤᱱᱤᱥ ᱪᱮᱫ ᱠᱮᱭᱟ ᱞᱮ, ᱢᱟᱱᱮ ᱚᱱᱟ ᱯᱷᱞᱟᱭᱤᱴ ᱨᱮᱦᱚᱸ ᱞᱟᱹᱭ ᱯᱮ ᱠᱤ ᱱᱚᱣᱟ ᱠᱨᱩᱡᱽ ᱨᱮᱦᱚᱸ ᱞᱟᱹᱭ ᱯᱮ, ᱩᱱᱠᱩ ᱱᱚᱣᱟ ᱜᱮ ᱪᱮᱫ ᱦᱚᱪᱚᱭᱮᱫᱼᱟ ᱠᱚ, ᱢᱟᱲᱟᱝ ᱞᱟᱦᱟ ᱟᱯᱮ ᱵᱟᱧᱪᱟᱜ ᱯᱮ, ᱛᱟᱨᱯᱚᱨᱮ ᱟᱯᱮ ᱨᱮᱱ ᱜᱤᱫᱽᱨᱟᱹ ᱵᱟᱹᱦᱩ ᱠᱤ ᱡᱟᱦᱟᱸᱭ ᱜᱟᱛᱮ ᱢᱮᱱᱟᱜᱼᱟ ᱩᱱᱤ ᱵᱟᱧᱪᱟᱜ ᱟᱯᱮ, ᱞᱟᱦᱟ ᱟᱢ ᱵᱟᱧᱪᱟᱜ ᱟᱢ᱾ ᱢᱟᱱᱮ ᱡᱚᱛᱚᱭ ᱠᱷᱟᱨᱟᱯ ᱥᱤᱪᱩᱭᱮᱥᱚᱱ ᱦᱤᱡᱩᱜ ᱢᱟ, ᱞᱟᱦᱟ ᱟᱢ ᱵᱟᱧᱪᱟᱜ ᱞᱟᱹᱜᱤᱫ ᱪᱮᱥᱴᱟᱭᱟᱢ, ᱛᱟᱨᱯᱚᱨᱮ ᱮᱴᱟᱜ ᱦᱚᱲ ᱵᱟᱧᱪᱟᱭᱟᱢ, ᱵᱟᱝ? ᱦᱳᱭ᱾ ᱦᱮᱸ, ᱟᱞᱚᱯᱮ ᱦᱩᱴᱟᱹ ᱯᱟᱴᱟᱭᱟ, ᱱᱚᱝᱠᱟ ᱞᱟᱹᱭ᱾ ᱚᱱᱟ ᱴᱟᱭᱤᱢ ᱨᱮ ᱡᱚᱛᱚ ᱜᱩᱡᱩᱜ ᱞᱟᱹᱜᱤᱫ ᱛᱟᱦᱮᱱᱟ᱾ ᱟᱨ ᱮᱢᱱᱤ ᱛᱮ ᱜᱩᱡᱩᱜ ᱴᱟᱭᱤᱢ ᱨᱮ ᱡᱮ ᱥᱮᱴᱟ ᱜᱮ ᱟᱜᱮ ᱵᱟᱧᱪᱟᱣ ᱞᱟᱹᱜᱤᱫ ᱪᱮᱥᱴᱟᱭ ᱜᱮᱭᱟ ᱠᱚ᱾ ᱛᱟᱨᱯᱚᱨ ᱢᱟᱱᱮ ᱟᱢ ᱵᱟᱧᱪᱟᱜ ᱟᱢ, ᱛᱚᱵᱮ ᱛᱚ ᱮᱴᱟᱜ ᱦᱚᱲ ᱵᱟᱧᱪᱟᱣ ᱠᱚᱣᱟᱢ ᱥᱮ᱾ ᱟᱨ ᱯᱟᱹᱪᱷᱞᱟᱹ ᱨᱮ ᱱᱚᱣᱟ ᱥᱟᱭᱤᱰ ᱠᱷᱚᱱ ᱛᱟᱲᱟᱢ ᱤᱫᱤᱜ ᱟᱹᱞᱤᱧ, ᱱᱚᱣᱟ ᱥᱟᱭᱤᱰ ᱨᱮ ᱫᱟᱜ ᱦᱤᱡᱩᱜ ᱠᱟᱱᱟ᱾ ᱟᱨ ᱱᱚᱣᱟ ᱥᱟᱭᱤᱰ ᱨᱮ ᱟᱹᱞᱤᱧ ᱛᱟᱲᱟᱢ ᱛᱟᱲᱟᱢ ᱪᱟᱞᱟᱜ ᱠᱟᱱᱟ᱾ ᱮᱛᱚ ᱢᱚᱥᱛ ᱵᱩᱡᱷᱟᱹᱜ ᱠᱟᱱᱟ, ᱡᱷᱚᱛᱚ ᱡᱟᱭᱜᱟ ᱨᱮᱱᱟᱜ ᱱᱟᱡᱟᱨᱟ ᱟᱞᱜᱟ ᱜᱮᱭᱟ᱾ ᱢᱟᱱᱮ ᱦᱮᱵᱷᱞᱚᱠ ᱨᱮᱱᱟᱜ ᱱᱟᱡᱟᱨᱟ ᱟᱞᱜᱟ, ᱱᱤᱞ ᱨᱮᱱᱟᱜ ᱱᱟᱡᱟᱨᱟ ᱟᱞᱜᱟ᱾ ᱟᱨ ᱱᱤᱛᱚᱜ ᱫᱚ ᱫᱮᱠᱷᱤ ᱪᱮᱫ ᱯᱞᱟᱱ ᱦᱩᱭᱩᱜ ᱠᱟᱱᱟ ᱱᱟ᱾ ᱱᱚᱣᱟ ᱥᱤᱛᱟᱯᱩᱨ ᱵᱨᱤᱡᱽ ᱫᱚ ᱱᱚᱝᱠᱟ ᱜᱮ ᱛᱟᱦᱮᱸ ᱞᱮᱱᱟ, ᱡᱟᱥᱴ ᱦᱩᱰᱤᱧ ᱥᱟ ᱢᱤᱫᱴᱟᱝ ᱵᱨᱤᱡᱽ, ᱢᱟᱱᱮ ᱚᱸᱰᱮ ᱠᱷᱚᱱ ᱟᱬᱜᱚ ᱠᱟᱛᱮ ᱱᱚᱜᱼᱚᱭ ᱵᱨᱤᱡᱽ, ᱱᱚᱜᱼᱚᱭ ᱵᱨᱤᱡᱽ, ᱱᱚᱜᱼᱚᱭ ᱵᱨᱤᱡᱽ ᱪᱟᱵᱟ᱾ ᱦᱳᱭ, ᱟᱨ ᱞᱟᱹᱭᱮᱫᱼᱟ ᱠᱚ ᱡᱮ ᱱᱚᱣᱟᱴᱟᱜ ᱱᱟᱠᱤ ᱡᱷᱟᱨᱱᱟ ᱫᱟᱜ ᱞᱮᱠᱟ ᱦᱤᱡᱩᱜ ᱠᱟᱱᱟ ᱞᱤᱸᱜᱤ ᱠᱟᱛᱮ᱾ ᱮᱭ ᱡᱮ ᱱᱚᱣᱟ ᱠᱤᱱᱛᱩ ᱦᱮᱸ ᱦᱩᱭ ᱫᱟᱲᱮᱭᱟᱜᱼᱟ, ᱱᱚᱣᱟ ᱨᱮᱱᱟᱜ ᱫᱟᱜ ᱨᱮᱱᱟᱜ ᱠᱳᱣᱟᱞᱤᱴᱤ ᱟᱞᱜᱟ ᱵᱩᱡᱷᱟᱹᱜ ᱠᱟᱱᱟ, ᱴᱮᱥᱴ ᱞᱮᱠᱷᱟᱱ ᱵᱩᱡᱷᱟᱹᱣ ᱫᱟᱲᱮᱭᱟᱜᱼᱟ᱾ ᱟᱨ ᱱᱚᱰᱮ ᱠᱷᱚᱱ ᱫᱚ ᱚᱠᱟᱨᱮ ᱧᱟᱢᱟ? ᱵᱩᱨᱩ ᱠᱷᱚᱱ᱾ ᱡᱷᱟᱨᱱᱟ ᱫᱟᱜ ᱜᱮ᱾ ᱛᱟᱦᱞᱮ ᱴᱮᱥᱴ ᱢᱮᱥᱮ ᱠᱟᱹᱴᱤᱡ ᱪᱩᱞᱩᱝ᱾ ᱠᱟᱹᱴᱤᱡ ᱪᱩᱞᱩᱝ᱾ ᱢᱤᱴᱷᱟ ᱜᱮᱭᱟ? ᱦᱳᱭ, ᱢᱤᱴᱷᱟ ᱜᱮᱭᱟ᱾ ᱦᱮᱸ᱾ ᱢᱤᱴᱷᱟ ᱯᱟᱱᱤ᱾ ᱟᱫᱚ ᱥᱳᱱᱟ ᱞᱟᱹᱭ ᱜᱮᱭᱟ, ᱱᱚᱣᱟ ᱫᱚ ᱢᱤᱴᱷᱟ ᱫᱟᱜ ᱦᱤᱡᱩᱜ ᱠᱟᱱᱟ ᱡᱷᱟᱨᱱᱟ ᱫᱟᱜ ᱠᱷᱚᱱ᱾ ᱚᱱᱟ ᱫᱟᱜ ᱨᱮᱱᱟᱜ ᱢᱟᱱᱮ ᱵᱟᱹᱞᱤ ᱵᱟᱹᱞᱤ ᱵᱩᱡᱷᱟᱹᱜ ᱠᱟᱱᱟ ᱠᱟᱹᱴᱤᱡ, ᱟᱨ ᱱᱚᱣᱟ ᱫᱟᱜ ᱴᱟ ᱯᱩᱨᱟᱹ ᱥᱟᱯᱷᱟ ᱵᱩᱡᱷᱟᱹᱜ ᱠᱟᱱᱟ᱾ ᱢᱚᱡᱟ ᱵᱩᱡᱷᱟᱹᱜ ᱠᱟᱱᱟ ᱥᱮ ᱱᱚᱰᱮ? ᱵᱟᱝ ᱱᱮ᱾ ᱱᱩᱭ ᱧᱩ ᱠᱮᱜᱼᱟᱭ, ᱚᱠᱚᱭ ᱠᱚᱪᱚ ᱯᱩᱛᱩ ᱠᱟᱛᱮ ᱫᱚᱦᱚᱭᱟᱠᱚ, ᱚᱱᱟ ᱠᱚ ᱧᱩ ᱠᱮᱜᱼᱟ᱾ ᱟᱥᱛᱮ ᱟᱥᱛᱮ᱾ ᱵᱟᱥ, ᱪᱚᱞᱚ᱾ ᱟᱹᱞᱤᱧᱟᱜ ᱱᱚᱰᱮ ᱜᱮ ᱥᱤᱛᱟᱯᱩᱨ ᱵᱤᱪ ᱫᱟᱬᱟᱱ ᱨᱮᱱᱟᱜ ᱴᱩᱨ ᱠᱚᱢᱯᱞᱤᱴ᱾ ᱟᱨ ᱟᱹᱞᱤᱧᱟᱜ ᱯᱞᱮᱱ ᱛᱟᱦᱮᱸ ᱞᱮᱱᱟ ᱨᱩᱢ ᱛᱮ ᱥᱮᱴᱮᱨ ᱠᱟᱛᱮ ᱯᱩᱨᱟᱹ ᱪᱮᱠ ᱟᱣᱩᱴ ᱠᱟᱛᱮ ᱛᱟᱨᱯᱚᱨᱮ ᱵᱷᱚᱨᱚᱛᱯᱩᱨ ᱵᱤᱪ ᱪᱟᱞᱟᱣ ᱨᱮᱱᱟᱜ, ᱢᱮᱱᱠᱷᱟᱱ ᱱᱤᱛᱚᱜ ᱰᱤᱥᱟᱭᱤᱰ ᱠᱮᱭᱟᱞᱮ ᱡᱮ ᱮᱠᱷᱚᱱᱳ ᱴᱟᱭᱤᱢ ᱢᱮᱱᱟᱜ ᱜᱮᱭᱟ, 6ᱴᱟ ᱜᱮ ᱵᱟᱡᱟᱜ ᱠᱟᱱᱟ᱾ ᱛᱚ ᱠᱟᱹᱴᱤᱡ ᱪᱩᱞᱩᱝ ᱥᱮᱱ ᱠᱟᱛᱮ ᱵᱷᱚᱨᱚᱛᱯᱩᱨ ᱵᱤᱪ ᱴᱟ ᱮᱠᱮᱵᱟᱨᱮ ᱠᱚᱢᱯᱞᱤᱴ ᱠᱟᱛᱮ ᱛᱟᱨᱯᱚᱨ ᱢᱤᱫ ᱡᱟᱭᱜᱟ ᱨᱮ ᱪᱟᱞᱟᱣ ᱠᱟᱛᱮ ᱩᱰᱩᱠᱚᱜ ᱟᱞᱮ ᱱᱟᱦᱟᱜ 8ᱴᱟ 8:30ᱴᱟ ᱠᱚᱥᱮᱱ᱾ ᱛᱚ ᱚᱱᱟᱜᱮ ᱢᱟᱱᱮ ᱵᱮᱥᱴ ᱛᱟᱦᱮᱱᱟ, ᱮᱠᱷᱚᱱᱳ 1.5 ᱜᱷᱚᱱᱴᱟ ᱛᱤᱨᱮ ᱢᱮᱱᱟᱜᱼᱟ᱾ ᱟᱨ ᱱᱤᱛᱚᱜ ᱯᱷᱳᱴᱳ ᱥᱩᱴ ᱡᱟᱹᱥᱛᱤ ᱢᱟ ᱵᱟᱞᱮ ᱠᱚᱨᱟᱣ ᱞᱮᱫᱟ ᱥᱮ, ᱚᱱᱛᱮ ᱢᱟᱱᱮ ᱯᱷᱚᱨᱮᱥᱴ ᱠᱚ ᱢᱮᱱᱟᱜᱼᱟ, ᱵᱟᱵᱚᱱ ᱥᱮᱱ ᱞᱮᱱᱟ, ᱚᱱᱛᱮ ᱢᱟᱱᱮ ᱯᱷᱚᱨᱮᱥᱴ ᱮᱨᱤᱭᱟ ᱛᱟᱦᱮᱸ ᱞᱮᱱᱟ ᱱᱟ? ᱱᱟ? ᱦᱮᱸ, ᱚᱸᱰᱮ ᱢᱟᱱᱮ ᱯᱷᱚᱨᱮᱥᱴ ᱮᱨᱤᱭᱟ ᱛᱟᱦᱮᱸ ᱞᱮᱱᱟ᱾ ᱦᱳᱭ, ᱟᱨᱮ ᱟᱹᱰᱤ ᱜᱟᱱ ᱡᱟᱭᱜᱟ ᱢᱮᱱᱟᱜᱼᱟ, ᱦᱮᱸ ᱞᱟ? ᱮᱠᱥᱯᱞᱳᱨ ᱞᱟᱹᱜᱤᱫ ᱟᱹᱰᱤ ᱜᱟᱱ ᱡᱟᱭᱜᱟ, ᱠᱤᱱᱛᱩ ᱟᱵᱚ ᱢᱟ ᱠᱚᱢ ᱚᱠᱛᱚ ᱜᱮ ᱟᱹᱜᱩ ᱠᱟᱛᱮ ᱦᱮᱡ ᱟᱠᱟᱱᱟ ᱵᱚᱱ ᱥᱮ᱾ ᱟᱨ ᱱᱤᱞ ᱨᱮ 10 ᱫᱤᱱ ᱨᱮᱱᱟᱜ ᱴᱟᱭᱤᱢ ᱫᱚᱨᱠᱟᱨ᱾ ᱱᱤᱞ ᱨᱮ ᱢᱤᱫ ᱫᱤᱱ ᱞᱟᱹᱜᱤᱫ ᱜᱮ ᱦᱮᱡ ᱠᱟᱱᱟᱞᱤᱧ, ᱟᱨ ᱱᱚᱰᱮ ᱢᱤᱫ ᱫᱤᱱ ᱨᱮᱜᱮ ᱦᱩᱭᱩᱜᱼᱟ, ᱠᱤᱱᱛᱩ ᱵᱮᱥ ᱞᱮᱠᱟ, ᱦᱳᱭ, ᱡᱩᱫᱤ ᱵᱮᱥ ᱞᱮᱠᱟ ᱮᱠᱥᱯᱞᱳᱨ ᱞᱟᱹᱜᱤᱫ ᱫᱚ 2 ᱫᱤᱱ ᱫᱚ ᱴᱷᱤᱠ ᱜᱮᱭᱟ, ᱢᱮᱱᱠᱷᱟᱱ ᱟᱹᱞᱤᱧ ᱢᱟ ᱠᱤ ᱩᱱᱠᱩ ᱦᱚᱸ ᱢᱤᱫ ᱫᱤᱱ ᱜᱮ ᱟᱹᱜᱩ ᱠᱟᱜ ᱞᱮ᱾ ᱪᱚᱞᱚ, ᱱᱤᱛᱚᱜ ᱩᱰᱩᱠᱚᱜ ᱟᱹᱞᱤᱧ ᱦᱟᱸᱜ, ᱟᱨ ᱛᱟᱨᱯᱚᱨᱮ ᱮᱠᱮᱵᱟᱨᱮ ᱥᱤᱫᱷᱟ ᱵᱷᱚᱨᱚᱛᱯᱩᱨ ᱵᱤᱪ ᱨᱮ ᱥᱮᱴᱮᱨᱚᱜ ᱠᱟᱛᱮ ᱫᱮᱠᱷᱟᱭ ᱯᱮᱞᱤᱧ ᱦᱟᱸᱜ᱾ ᱪᱚᱞᱚ, ᱟᱨ ᱤᱧ ᱱᱚᱣᱟ ᱢᱤᱫᱴᱟᱝ ᱠᱤᱨᱤᱧ ᱟᱠᱟᱫᱟᱹᱧ, ᱪᱟ ᱢᱟ ᱧᱩ ᱠᱮᱜ, ᱥᱟᱶᱛᱮ ᱱᱚᱣᱟ ᱢᱤᱫᱴᱟᱝ ᱠᱤᱨᱤᱧ ᱠᱟᱜ, ᱱᱤᱛᱚᱜ ᱱᱚᱣᱟ ᱡᱚᱢ ᱞᱟᱹᱜᱤᱫ᱾ ᱟᱹᱰᱤ ᱡᱳᱨ ᱠᱩᱥᱤ ᱜᱮ ᱱᱚᱣᱟ ᱞᱤᱴᱤᱞ ᱦᱟᱨᱴ᱾ ᱫᱚᱨᱭᱟ ᱧᱮᱞ ᱧᱮᱞ ᱛᱮ, ᱢᱟᱱᱮ ᱱᱚᱰᱮ ᱠᱷᱟᱹᱞᱤ ᱫᱚᱨᱭᱟ ᱜᱮ ᱫᱚᱨᱭᱟ, ᱯᱩᱨᱟᱹ ᱫᱚᱨᱭᱟ ᱫᱷᱟᱨᱮ ᱜᱮ ᱫᱚᱨᱭᱟ ᱫᱷᱟᱨᱮ ᱜᱮ᱾ ᱛᱚ ᱱᱚᱣᱟ ᱨᱮᱱᱟᱜ ᱱᱟᱡᱟᱨᱟ ᱯᱩᱨᱟᱹ ᱵᱮᱥ ᱞᱮᱠᱟ ᱦᱚᱸ ᱵᱟᱹᱞᱤᱧ ᱧᱮᱞ ᱟᱠᱟᱫ ᱞᱤᱧ᱾ ᱦᱮᱸ᱾ ᱤᱧ ᱯᱷᱤᱞ ᱠᱤᱧ᱾ ᱱᱩᱭ ᱢᱟ ᱠᱚᱭᱚᱜ ᱜᱮ ᱵᱟᱭ ᱠᱚᱭᱚᱜ ᱠᱟᱜ, ᱩᱱᱤ ᱢᱟ ᱚᱱᱟ ᱛᱟᱺᱜᱤ ᱦᱚᱪᱚ ᱞᱤᱫᱤᱧ ᱚᱱᱟ ᱤᱭᱟᱹ ᱠᱚᱭᱚᱜ ᱨᱮᱜᱮ᱾ ᱡᱷᱚᱛᱚ ᱨᱮᱱᱟᱜ ᱱᱟᱡᱟᱨᱟ ᱟᱞᱜᱟ ᱜᱮ, ᱢᱟᱱᱮ ᱯᱩᱨᱟᱹ ᱚᱱᱟ ᱮᱠᱥᱯᱤᱨᱤᱭᱮᱱᱥ, ᱢᱟᱱᱮ ᱟᱹᱞᱤᱧ ᱪᱮᱫ ᱞᱤᱧ ᱞᱟᱹᱭ ᱫᱟᱲᱮᱭᱟᱜ ᱠᱟᱱᱟᱞᱤᱧ, ᱟᱯᱮ ᱵᱩᱡᱷᱟᱹᱣ ᱫᱟᱲᱮᱭᱟᱜ ᱠᱟᱱᱟ ᱯᱮ ᱥᱮ ᱵᱟᱝᱟ? ᱵᱟᱠᱷᱟᱱ ᱟᱯᱮ ᱡᱩᱫᱤ ᱛᱤᱥ ᱦᱚᱸ ᱡᱩᱫᱤ ᱦᱤᱡᱩᱜ ᱠᱟᱱᱟ ᱯᱮ, ᱛᱚ ᱱᱤᱦᱟᱹᱛᱤ ᱱᱚᱣᱟ ᱯᱮᱭᱟ ᱟᱭᱞᱮᱱᱰ ᱫᱚ ᱵᱷᱤᱡᱤᱴ ᱯᱮ ᱟᱨ ᱴᱟᱭᱤᱢ ᱟᱹᱜᱩ ᱠᱟᱛᱮ ᱜᱮ ᱵᱷᱤᱡᱤᱴ ᱯᱮ᱾ ᱛᱚ ᱪᱚᱞᱚ, ᱡᱟᱹᱥᱛᱤ ᱵᱟᱝ ᱵᱤᱞᱚᱢ ᱠᱟᱛᱮ ᱱᱤᱛᱚᱜ ᱫᱮᱠᱷᱟᱜ ᱟᱵᱚᱱ ᱱᱟᱦᱟᱜ ᱮᱠᱮᱵᱟᱨᱮ ᱵᱷᱚᱨᱚᱛᱯᱩᱨ ᱵᱤᱪ᱾